ᱡᱚᱦᱟᱨ ᱜᱮ᱾ ᱟᱨ ᱢᱤᱫ ᱵᱷᱤᱰᱤᱭᱳ ᱨᱮᱵᱚᱱ ᱧᱟᱯᱟᱢ ᱮᱱᱟ᱾ ᱤᱧ ᱜᱮ ᱢᱚᱝᱜᱚᱞ᱾ ᱛᱚ, ᱞᱟᱦᱟ ᱵᱷᱤᱰᱤᱭᱳ ᱨᱮᱵᱚᱱ ᱧᱮᱞ ᱠᱟᱜᱼᱟ ᱚᱞ ᱪᱤᱠᱤ ᱪᱤᱠᱟᱹ ᱛᱮᱵᱚᱱ ᱥᱮᱬᱟᱭᱟ᱾ ᱮᱱᱛᱮ ᱨᱮᱦᱚᱸ ᱢᱤᱫ ᱫᱷᱟᱣ ᱤᱧ ᱞᱟᱹᱭ ᱯᱮᱭᱟ, ᱟᱨ ᱚᱱᱟ ᱯᱚᱨᱮ ᱟᱵᱚ ᱵᱚᱱ ᱧᱮᱞᱟ ᱩᱲ ᱟᱨ ᱮᱲ ᱪᱮᱫ ᱞᱮᱠᱟ ᱵᱮᱵᱚᱦᱟᱨᱚᱜᱼᱟ᱾ ᱢᱮᱱᱠᱷᱟᱱ ᱱᱤᱭᱟᱹ ᱫᱚ ᱵᱟᱱᱟᱨ ᱜᱮ ᱰᱟᱵᱤᱱ ᱨᱚᱲ ᱠᱟᱱᱟ᱾ ᱢᱟ ᱛᱚᱵᱮ ᱛᱷᱚᱲᱟ ᱡᱮᱴᱟ ᱚᱞ ᱪᱤᱠᱤ ᱨᱮᱭᱟᱜ ᱪᱮᱫ ᱞᱮᱠᱟ ᱛᱮᱵᱚ ᱯᱟᱲᱦᱟᱣᱟ, ᱟᱹᱰᱤ ᱥᱚᱨᱴᱠᱟᱴ ᱛᱮ ᱚᱱᱟ ᱵᱚᱱ ᱪᱮᱫ ᱞᱟᱹᱭ ᱯᱮᱭᱟ, ᱚᱱᱟ ᱯᱷᱚᱨᱢᱩᱞᱟ᱾ ᱛᱟᱨᱯᱚᱨ ᱚᱱᱟ ᱯᱚᱨᱮᱧ ᱞᱟᱹᱭ ᱯᱮᱭᱟ ᱩᱲ ᱟᱨ ᱮᱲ ᱨᱮᱭᱟᱜ ᱵᱮᱵᱚᱦᱟᱨ ᱪᱮᱫ ᱞᱮᱠᱟ᱾ ᱛᱚ, ᱯᱨᱚᱛᱷᱚᱢ ᱵᱚᱱ ᱧᱮᱞ ᱞᱮᱜᱮ, ᱱᱚᱜᱼᱚᱭ ᱥᱠᱨᱤᱱ ᱨᱟᱠᱟᱵ ᱠᱚᱵᱚᱱ ᱧᱮᱞ ᱧᱟᱢ ᱫᱟᱲᱮᱭᱟᱜ ᱠᱟᱱ ᱛᱟᱵᱚᱱᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱳ, ᱤ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱯᱷ, ᱮᱰ, ᱮᱱ, ᱮᱲ, ᱳ, ᱳᱴ, ᱳᱵ, ᱚᱝ, ᱚᱝ, ᱳ᱾ ᱛᱚ, ᱵᱚᱱ ᱧᱮᱞ ᱠᱮᱫᱟ ᱱᱤᱭᱟᱹ ᱫᱚ, ᱛᱚ, ᱚᱱᱟᱧ ᱞᱟᱹᱭ ᱵᱷᱟᱹᱜᱤ, ᱡᱩᱫᱤ ᱮᱴᱟᱜ ᱮᱴᱟᱜ ᱡᱩᱫᱤ ᱟᱞᱯᱷᱟᱵᱮᱴ ᱵᱚᱱ ᱧᱮᱞᱟ, ᱡᱩᱫᱤ ᱵᱟᱝᱞᱟ, ᱤᱝᱨᱮᱡᱤ ᱥᱮ ᱦᱤᱱᱫᱤ, ᱛᱚ, ᱱᱚᱝᱠᱟ ᱫᱚ ᱵᱟᱹᱱᱩᱜᱼᱟ᱾ ᱛᱚ, ᱪᱮᱫᱟᱜ ᱚᱱᱠᱟ ᱟᱵᱚ ᱯᱟᱲᱦᱟᱜ ᱠᱟᱱᱟ ᱥᱟᱱᱛᱟᱲᱤ ᱟᱞᱯᱷᱟᱵᱮᱴ ᱨᱮ, ᱚᱞ ᱪᱤᱠᱤ ᱨᱮ? ᱛᱚ, ᱚᱱᱟ ᱦᱚᱸᱧ ᱞᱟᱹᱭ ᱟᱯᱮᱭᱟ᱾ ᱛᱚ, ᱢᱮᱱ ᱯᱚᱭᱮᱱᱴ ᱫᱚ ᱦᱩᱭᱩᱜ ᱠᱟᱱᱟ ᱱᱚᱜᱼᱚᱭ ᱛᱟᱹᱯᱩᱜ ᱟᱲᱟᱝ᱾ ᱛᱟᱹᱯᱩᱜ ᱟᱲᱟᱝ ᱮᱢᱚᱱ ᱢᱤᱫᱴᱟᱝ ᱟᱲᱟᱝ ᱠᱟᱱᱟ, ᱮᱴᱟᱜ ᱟᱞᱯᱷᱟᱵᱮᱴ ᱨᱮᱫᱚ ᱵᱟᱝ ᱧᱟᱢᱚᱜᱼᱟ, ᱱᱤᱭᱟᱹ ᱫᱚ ᱥᱟᱱᱛᱟᱲ ᱚᱞ ᱪᱤᱠᱤ ᱨᱮᱜᱮ ᱧᱟᱢᱚᱜᱼᱟ᱾ ᱛᱚ, ᱱᱤᱭᱟᱹ ᱛᱟᱹᱯᱩᱜ ᱟᱲᱟᱝ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱟᱵᱚ ᱦᱚᱸ ᱛᱚ, ᱜᱚ, ᱚᱱᱩᱥᱟᱨ ᱟᱨ ᱞᱚᱝ ᱵᱟᱵᱚ ᱯᱟᱲᱦᱟᱣ ᱫᱟᱲᱮ ᱠᱚᱜᱼᱟ᱾ ᱛᱚ, ᱛᱟᱹᱯᱩᱜ ᱟᱲᱟᱝ ᱜᱮ ᱟᱵᱚ ᱚᱞ ᱪᱤᱠᱤ ᱨᱮᱫᱚ ᱢᱮᱱ ᱯᱚᱭᱮᱱᱴ ᱠᱟᱱᱟ᱾ ᱛᱚ, ᱟᱵᱚ ᱧᱮᱞ ᱠᱮᱫ ᱱᱤᱭᱟᱹ ᱨᱮᱭᱟᱜ ᱢᱤᱫ ᱟᱲᱟᱝ ᱢᱮᱱᱟᱜᱼᱟ᱾ ᱱᱚᱣᱟ ᱯᱨᱚᱛᱷᱚᱢ ᱦᱩᱭᱩᱜ ᱠᱟᱱᱟ ᱨᱟᱦᱟ ᱟᱲᱟᱝ, ᱛᱟᱨᱯᱚᱨᱮ ᱦᱩᱭᱩᱜ ᱠᱟᱱᱟ ᱯᱟᱲᱟ ᱠᱮᱪᱮᱫ ᱟᱲᱟᱝ, ᱛᱟᱨᱯᱚᱨᱮ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ, ᱛᱟᱨᱯᱚᱨᱮ ᱨᱟᱲᱟᱝ ᱠᱮᱪᱮᱫ ᱟᱲᱟᱝ, ᱛᱟᱨᱯᱚᱨᱮ ᱡᱮᱛᱞᱮ ᱠᱮᱪᱮᱫ ᱟᱲᱟᱝ᱾ ᱛᱚᱧ ᱞᱟᱹᱭ ᱯᱮᱭᱟ, ᱱᱤᱭᱟᱹ ᱨᱮ ᱢᱤᱫ ᱟᱲᱟᱝ ᱦᱟᱹᱴᱤᱧ ᱢᱮᱱᱟᱜᱼᱟ᱾ ᱛᱚ, ᱚᱱᱟ ᱟᱵᱟᱨᱤᱧ ᱞᱟᱹᱭ ᱯᱮᱭᱟ, ᱛᱟᱹᱯᱩᱜ ᱠᱮᱪᱮᱫ ᱟᱲᱟᱝ ᱵᱟᱵᱚᱫ ᱛᱮ ᱵᱷᱤᱰᱤᱭᱳ ᱵᱮᱱᱟᱣᱟ ᱦᱟᱸᱜ, ᱟᱨ ᱚᱱᱟ ᱞᱟᱹᱭ ᱯᱮ ᱜᱮ ᱱᱤᱭᱟᱹ ᱫᱚ ᱟᱵᱚ ᱠᱮᱪᱮᱫᱟ᱾ ᱡᱮᱢᱚᱱ ᱨᱟᱦᱟ ᱟᱲᱟᱝ, ᱦᱟᱱᱛᱮ ᱦᱩᱭᱩᱜ ᱠᱟᱱᱟ ᱠᱮᱪᱮᱫ ᱟᱲᱟᱝ᱾ ᱛᱚ, ᱤᱝᱨᱮᱡᱤ ᱛᱮ ᱡᱩᱫᱤ ᱵᱚᱱ ᱢᱮᱱᱟ, ᱛᱟᱦᱚᱞᱮ ᱚᱱᱛᱮ ᱦᱩᱭᱩᱜ ᱠᱟᱱᱟ ᱵᱷᱟᱣᱮᱞ ᱟᱨ ᱱᱚᱛᱮ ᱦᱩᱭᱩᱜ ᱠᱟᱱᱟ ᱠᱚᱱᱥᱚᱱᱮᱱᱴ᱾ ᱡᱩᱫᱤ ᱟᱵᱚ ᱚᱱᱟ ᱠᱮᱪᱮᱫ ᱟᱲᱟᱝ ᱟᱨ ᱨᱟᱦᱟ ᱟᱲᱟᱝᱟ, ᱛᱟᱦᱚᱞᱮ ᱪᱮᱫ ᱵᱚ ᱟᱲᱟᱝ ᱫᱟᱲᱮᱭᱟᱜᱼᱟ? ᱵᱚᱱ ᱧᱮᱞ ᱞᱮᱜᱮ᱾ ᱚ, ᱟ, ᱦᱚᱥᱳᱭ, ᱦᱩᱥᱩ, ᱮ, ᱳ᱾ ᱟᱨ ᱱᱚᱛᱮ ᱵᱚᱱ ᱧᱮᱞ ᱞᱮᱜᱮ ᱠᱚᱱᱥᱚᱱᱮᱱᱴ ᱪᱤᱠᱟᱹ ᱵᱚ ᱟᱲᱟᱝ ᱦᱚᱪᱚᱭᱮᱫᱟ᱾ ᱛᱚ, ᱜᱚ, ᱚᱱᱩᱥᱟᱨ, ᱞᱚ, ᱠᱚ, ᱢᱩᱨᱜᱤ ᱡᱚ, ᱢᱚ, ᱳ᱾ ᱫᱚᱱᱛᱚ ᱥᱚ, ᱦᱚ, ᱧᱚ, ᱨᱚ, ᱪᱚ, ᱫᱚ, ᱰᱚᱵᱚᱞ ᱰᱚ, ᱚᱱᱛᱚᱥᱛᱚ, ᱯᱚ, ᱰᱚ, ᱫᱚᱱᱛᱚ ᱱᱚ, ᱰᱚᱵᱚᱞ ᱰᱚ, ᱳ, ᱴᱚ, ᱵᱚ, ᱧᱚ ᱟᱨ ᱦᱚ᱾ ᱛᱚ ᱤᱧ ᱞᱟᱹᱭᱮᱫ ᱯᱮ, ᱡᱩᱫᱤ ᱵᱚ ᱠᱮᱪᱮᱫᱟ, ᱵᱷᱟᱣᱮᱞ ᱟᱨ ᱠᱚᱱᱥᱚᱱᱮᱱᱴ ᱛᱮᱵᱚ ᱟᱹᱜᱩᱭᱟ, ᱛᱟᱦᱚᱞᱮ ᱱᱤᱭᱟᱹ ᱱᱚᱝᱠᱟ ᱵᱚ ᱟᱲᱟᱝᱟ᱾ ᱟᱨ ᱩᱱᱤ ᱞᱟᱹᱭᱮᱫ ᱯᱮ ᱛᱟᱦᱮᱸᱫ ᱫᱚ ᱩᱲ ᱟᱨ ᱮᱲ, ᱵᱟᱨᱭᱟ ᱰᱟᱭᱵᱤᱱ ᱰᱚᱲᱟ ᱢᱮᱱᱟᱜᱼᱟ᱾ ᱚᱱᱟ ᱰᱟᱭᱵᱤᱱ ᱰᱚᱲᱟ ᱨᱮᱭᱟᱜ ᱪᱮᱫ ᱞᱮᱠᱟ ᱵᱮᱵᱚᱦᱟᱨ ᱚᱱᱟ ᱵᱚᱱ ᱧᱮᱞᱟ᱾ ᱛᱚ ᱯᱩᱭᱞᱩ ᱨᱮᱵᱚᱱ ᱧᱮᱞ ᱞᱮᱜᱮ ᱪᱮᱫ ᱞᱮᱠᱟ ᱵᱮᱵᱚᱦᱟᱨᱚᱜᱼᱟ᱾ ᱯᱨᱚᱛᱷᱚᱢ ᱰᱟᱭᱵᱤᱱ ᱰᱚᱲᱟ ᱨᱮᱫᱚ ᱡᱟᱦᱟᱸᱭ ᱠᱚᱣᱟᱜ ᱡᱤᱣᱤ ᱛᱟᱦᱮᱱ ᱛᱟᱠᱚᱣᱟ, ᱩᱱᱠᱩᱣᱟᱜ ᱜᱮ ᱱᱤᱭᱟᱹ ᱰᱟᱭᱵᱤᱱ ᱰᱚᱲᱟ ᱫᱚ ᱟᱲᱟᱝᱚᱜᱼᱟ᱾ ᱡᱮᱢᱚᱱ ᱪᱮᱬᱮ, ᱦᱟᱹᱲᱩ, ᱜᱟᱹᱲᱤ ᱟᱨ ᱮᱢᱟᱱ ᱠᱚ᱾ ᱵᱚᱱ ᱧᱮᱞᱮᱫ ᱠᱟᱱ ᱱᱤᱭᱟᱹ ᱫᱚ ᱦᱟᱹᱲᱩᱣᱟᱜ ᱫᱚ ᱡᱤᱣᱤ ᱢᱮᱱᱟᱜ ᱛᱟᱭᱟ, ᱜᱟᱹᱲᱤᱭᱟᱜ ᱡᱤᱣᱤ ᱢᱮᱱᱟᱜ ᱛᱟᱭᱟ, ᱥᱮ ᱪᱮᱬᱮᱭᱟᱜ ᱡᱤᱣᱤ ᱢᱮᱱᱟᱜ ᱛᱟᱭᱟ, ᱪᱮᱫᱟᱜ ᱥᱮ ᱡᱟᱦᱟᱸᱭ ᱡᱤᱣᱤ ᱛᱟᱦᱮᱱ ᱛᱟᱠᱚᱣᱟ ᱩᱱᱠᱩ ᱫᱚ ᱱᱚᱜᱼᱚ ᱞᱟᱹᱴᱩ ᱰᱟᱭᱵᱤᱱ ᱰᱚᱲᱟ ᱵᱚ ᱵᱮᱵᱚᱦᱟᱨᱟ᱾ ᱟᱨ ᱠᱟᱹᱴᱤᱡ ᱰᱟᱭᱵᱤᱱ ᱰᱚᱲᱟ ᱫᱚ ᱪᱮᱫ ᱠᱚ ᱵᱮᱵᱚᱦᱟᱨᱟ? ᱡᱮᱢᱚᱱ ᱵᱚᱞ ᱞᱟᱹᱜᱤᱫ ᱚᱲᱟᱜ, ᱚᱲᱟᱜ, ᱚᱲᱟᱜ᱾ ᱪᱮᱫᱟᱜ ᱥᱮ ᱩᱱᱤ ᱫᱚ ᱚᱲᱟᱜ ᱨᱮᱫᱚ ᱠᱳᱱᱳ ᱡᱤᱣᱤ ᱵᱟᱹᱱᱩᱜ ᱛᱟᱭᱟ᱾ ᱟᱨ ᱵᱚ ᱚᱞ ᱞᱟᱹᱜᱤᱫ ᱜᱟᱹᱲᱤ, ᱜᱟᱹᱲᱤ ᱵᱚ ᱚᱞ ᱞᱮᱠᱷᱟᱡ ᱛᱟᱦᱚᱞᱮ ᱜᱟᱹᱲᱤ ᱫᱚ ᱠᱳᱱᱳ ᱡᱤᱣᱤ ᱵᱟᱹᱱᱩᱜ ᱛᱟᱭᱟ᱾ ᱥᱮ ᱵᱚ ᱚᱞ ᱞᱮᱠᱷᱟᱡ ᱫᱟᱹᱲᱤ, ᱫᱟᱹᱲᱤ ᱫᱚ ᱠᱳᱱᱳ ᱡᱤᱣᱤ ᱵᱟᱹᱱᱩᱜ ᱛᱟᱭᱟ, ᱡᱤᱣᱤ ᱵᱟᱹᱱᱩᱜ ᱛᱟᱭᱟ᱾ ᱱᱤᱭᱟᱹ ᱠᱚᱫᱚ ᱮᱠᱷᱮᱱ ᱡᱟᱦᱟᱸ ᱨᱮ ᱧᱮᱞ ᱠᱮᱫ ᱪᱮᱫ ᱵᱮᱵᱚᱦᱟᱨ ᱠᱟᱱᱟ ᱰᱟᱭᱵᱤᱱ ᱰᱚᱲᱟ, ᱞᱟᱹᱴᱩ ᱰᱟᱭᱵᱤᱱ ᱰᱚᱲᱟ, ᱠᱟᱹᱴᱤᱡ ᱰᱟᱭᱵᱤᱱ ᱰᱚᱲᱟ ᱵᱮᱵᱚᱦᱟᱨ᱾ ᱛᱚ ᱚᱠᱟ ᱵᱟᱯᱮ ᱵᱩᱡᱷᱟᱹᱣ ᱞᱮᱫ ᱛᱟᱵᱚᱱᱟ, ᱢᱟ ᱮᱱᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱤᱭᱟᱹ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾